ᱟᱭᱟᱨ ᱠᱷᱚᱱᱟᱜ ᱦᱟᱭᱟᱨ ᱮᱰᱩᱠᱮᱥᱚᱱ ᱞᱟᱹᱜᱤᱫ ᱛᱮ ᱟᱹᱞᱤᱧ ᱱᱩᱭ ᱟᱢᱮᱨᱤᱠᱟ ᱞᱤᱧ ᱵᱷᱮᱡᱟ ᱞᱮᱫᱮᱭᱟ᱾ ᱢᱮᱱᱠᱷᱟᱱ ᱪᱟᱸᱫᱳᱣᱟᱜ ᱫᱟᱭᱟᱛᱮ ᱱᱩᱭ ᱟᱡᱟᱜ ᱟᱹᱨᱤᱪᱟᱹᱞᱤ ᱟᱨ ᱡᱟᱱᱟᱢ ᱟᱲᱟᱝ ᱵᱟᱭ ᱦᱤᱲᱤᱧ ᱟᱠᱟᱫ ᱛᱟᱭᱟ᱾ ᱱᱚᱣᱟ ᱢᱟ ᱱᱟᱯᱟᱭ ᱠᱟᱛᱷᱟ ᱴᱤᱠᱟᱹ ᱥᱟᱵ᱾ ᱦᱟᱭᱟᱨ ᱮᱰᱩᱠᱮᱥᱚᱱ ᱞᱟᱹᱜᱤᱫ ᱞᱚᱱᱰᱚᱱ ᱵᱟᱝ ᱟᱢᱮᱨᱤᱠᱟ ᱪᱟᱞᱟᱜ ᱨᱮ ᱠᱟᱹᱭ ᱫᱚ ᱵᱟᱹᱱᱩᱜᱼᱟ᱾ ᱠᱟᱹᱭ ᱫᱚ ᱦᱩᱭᱩᱜ ᱠᱟᱱᱟ ᱩᱱᱠᱩᱣᱟᱜ ᱨᱟᱭᱨᱤᱛ ᱟᱨ ᱠᱟᱞᱪᱟᱨ ᱦᱟᱛᱟᱣ᱾ ᱟᱹᱵᱤᱱ ᱫᱚ ᱱᱚᱣᱟ ᱟᱹᱰᱤ ᱥᱟᱹᱨᱤ ᱠᱟᱛᱷᱟ ᱵᱤᱱ ᱞᱟᱹᱭ ᱟᱠᱟᱫᱼᱟ᱾ ᱢᱟᱛᱷᱩᱨ ᱥᱟᱦᱮᱵ, ᱱᱚᱣᱟ ᱠᱟᱛᱷᱟ ᱜᱮ ᱱᱟᱦᱟᱜ ᱜᱤᱫᱽᱨᱟᱹ ᱵᱩᱡᱷᱟᱹᱣ ᱦᱚᱪᱚ ᱟᱹᱰᱤ ᱢᱩᱥᱠᱤᱞᱟ᱾ ᱦᱮᱸ ᱴᱤᱠᱟᱹ ᱥᱟᱵ, ᱱᱩᱭ ᱫᱚ ᱤᱧ ᱮᱨᱟ ᱠᱟᱢᱱᱟ ᱟᱨ ᱱᱩᱭ ᱫᱚ ᱢᱤᱥᱨᱟᱧ ᱨᱮᱥᱢᱤ᱾ ᱡᱚᱦᱟᱨ᱾ ᱡᱚᱦᱟᱨ᱾ ᱢᱟ ᱭᱳ, ᱫᱩᱲᱩᱵ ᱵᱤᱱ᱾ ᱨᱮᱥᱢᱤ ᱵᱤᱴᱤ, ᱥᱟᱹᱨᱤᱜᱮ ᱟᱢ ᱫᱚ ᱞᱚᱠᱠᱷᱤ ᱟᱭᱳ ᱞᱮᱠᱟᱜᱮ᱾ ᱫᱟᱫᱟ, ᱠᱷᱟᱹᱞᱤ ᱟᱹᱵᱤᱱᱟᱜ ᱠᱟᱛᱷᱟ ᱞᱮᱠᱟ ᱛᱮᱜᱮ ᱛᱤᱦᱤᱧ ᱵᱤᱵᱮᱠ ᱥᱟᱶ ᱠᱟᱛᱮ ᱨᱮᱥᱢᱤ ᱟᱭᱳ ᱧᱮᱞ ᱞᱤᱧ ᱦᱮᱡ ᱮᱱᱟ᱾ ᱟᱹᱞᱤᱧ ᱯᱟᱦᱴᱟ ᱠᱷᱚᱱᱟᱜ ᱡᱚᱛᱚ ᱠᱟᱛᱷᱟ ᱜᱚᱴᱟ ᱜᱮᱭᱟ ᱢᱚᱱᱮ ᱵᱤᱱ᱾ ᱢᱟᱛᱷᱩᱨ ᱥᱟᱵ, ᱟᱹᱞᱤᱧ ᱟᱹᱵᱤᱱ ᱦᱚᱯᱚᱱ ᱢᱮ ᱟᱹᱜᱩ ᱠᱟᱛᱮ ᱱᱚᱣᱟ ᱠᱷᱟᱹᱛᱤᱨ ᱫᱚ ᱵᱟᱹᱞᱤᱧ ᱦᱚᱦᱚ ᱠᱟᱜ ᱵᱤᱱᱟ ᱡᱮ ᱦᱚᱯᱚᱱ ᱢᱮ ᱢᱤᱥᱨᱟᱧᱮ ᱧᱮᱞᱮ ᱢᱟ ᱟᱨᱮ ᱠᱩᱥᱤᱜ ᱢᱟ᱾